ᱦᱮᱞᱳ, ᱥᱟᱱᱟᱢ ᱠᱚ ᱡᱚᱦᱟᱨ ᱜᱮ᱾ ᱤᱧ ᱜᱮ ᱴᱷᱟᱹᱠᱨᱟᱹ ᱥᱚᱨᱮᱱ ᱟᱨ ᱟᱯᱮ ᱯᱮ ᱧᱮᱞᱟ ᱟᱵᱚᱣᱟᱜ ᱪᱮᱱᱮᱞ ᱥᱟᱱᱛᱟᱞᱤ ᱢᱤᱰᱤᱭᱟ ᱚᱯᱷᱤᱥᱤᱭᱟᱞ᱾ ᱛᱮᱦᱮᱧ ᱟᱯᱮ ᱠᱚ ᱥᱟᱢᱟᱝ ᱛᱮ ᱥᱟᱱᱛᱟᱞᱤ ᱯᱷᱤᱞᱢ ᱤᱱᱰᱟᱥᱴᱨᱤ ᱥᱮᱫ ᱠᱷᱚᱱᱟᱜ ᱟᱹᱰᱤ ᱨᱟᱹᱥᱠᱟᱹ ᱠᱷᱚᱵᱚᱨ ᱟᱹᱜᱩ ᱠᱟᱛᱮ ᱤᱧ ᱦᱮᱡ ᱥᱮᱴᱮᱨ ᱟᱠᱟᱱᱟ᱾ ᱢᱮᱫ ᱯᱮᱨᱮᱡ ᱩᱱᱤ ᱧᱮᱞ ᱥᱟᱱᱟᱧ ᱠᱟᱱᱟ᱾ ᱥᱟᱹᱨᱤ ᱥᱟᱹᱨᱤ ᱞᱟᱹᱭ ᱢᱮ, ᱛᱤᱱᱟᱹᱜ ᱫᱷᱟᱣ ᱮᱢ ᱪᱟᱞᱟᱣ ᱠᱟᱱᱟ? ᱟᱹᱰᱤ ᱫᱷᱟᱣ᱾ ᱪᱮᱫᱟᱜ ᱮᱢ ᱪᱟᱞᱟᱣ ᱞᱮᱱᱟ? ᱢᱟᱨᱟᱝ ᱟᱭᱳ ᱦᱚᱦᱚ ᱟᱹᱫᱤᱧ ᱛᱮ᱾ ᱦᱳᱭ, ᱚᱱᱟ ᱨᱟᱹᱥᱠᱟᱹ ᱠᱷᱚᱵᱚᱨ ᱫᱚ ᱪᱮᱫ ᱠᱟᱱᱟ? ᱚᱱᱟ ᱨᱟᱹᱥᱠᱟᱹ ᱠᱷᱚᱵᱚᱨ ᱫᱚ ᱦᱩᱭᱩᱜ ᱠᱟᱱᱟ, ᱛᱚ ᱚᱱᱟ ᱨᱟᱡᱽ ᱞᱟᱠᱷᱟᱱᱟᱜ ᱯᱷᱤᱞᱢ ᱥᱟᱹᱜᱟᱹᱭ, ᱛᱚ ᱱᱚᱣᱟ ᱱᱟᱦᱟᱜ ᱤᱭᱩᱴᱩᱵᱽ ᱨᱮ ᱦᱟᱭ ᱥᱩᱯᱟᱨ ᱠᱳᱣᱟᱞᱤᱴᱤ ᱨᱮ ᱱᱟᱦᱟᱜ ᱧᱟᱢᱚᱜ ᱞᱟᱹᱜᱤᱫ᱾ ᱛᱚ ᱚᱱᱟ ᱫᱚ ᱞᱟᱠᱷᱟᱱᱟᱜ ᱤᱭᱩᱴᱩᱵᱽ ᱪᱮᱱᱮᱞ, ᱞᱟᱠᱷᱟᱱ ᱥᱚᱨᱮᱱ ᱤᱭᱩᱴᱩᱵᱽ ᱪᱮᱱᱮᱞ ᱨᱮ ᱱᱟᱦᱟᱜ ᱨᱤᱞᱤᱡᱚᱜ ᱞᱟᱹᱜᱤᱫ ᱟᱹᱰᱤ ᱡᱚᱞᱫᱤ ᱜᱮ᱾ ᱨᱚᱲ ᱥᱟᱱᱟᱧᱟ, ᱮᱭ ᱨᱚᱯᱚᱲ ᱥᱟᱱᱟᱧᱟ, ᱨᱚᱲ ᱥᱟᱱᱟᱧᱟ, ᱨᱚᱯᱚᱲ ᱥᱟᱱᱟᱧᱟ, ᱟᱢ ᱥᱟᱶᱛᱮ ᱫᱩᱞᱟᱹᱲ ᱜᱟᱛᱮ᱾ ᱛᱚ ᱧᱮᱞ ᱞᱮᱠᱷᱟᱱ ᱤᱭᱩᱴᱩᱵᱽ ᱨᱮ ᱢᱟᱲᱟᱝ ᱦᱚᱸ ᱠᱚ ᱟᱯᱞᱳᱰ ᱪᱩᱠᱟᱹᱣ ᱟᱠᱟᱫ ᱜᱮᱭᱟ, ᱞᱮᱠᱤᱱ ᱚᱱᱟ ᱫᱚ ᱤᱞᱤᱜᱮᱞᱤ ᱠᱚ ᱟᱯᱞᱳᱰ ᱟᱠᱟᱫᱼᱟ᱾ ᱚᱱᱟ ᱫᱚ ᱩᱱᱟᱹᱜ ᱠᱳᱣᱟᱞᱤᱴᱤ ᱫᱚ ᱵᱟᱹᱪᱩᱜ ᱟᱹᱱᱤᱡ᱾ ᱛᱚ ᱱᱤᱛᱚᱜ ᱱᱟᱦᱟᱜ ᱡᱟᱦᱟᱸ ᱵᱚᱱ ᱧᱮᱞ ᱧᱟᱢᱮᱫᱼᱟ, ᱛᱚ ᱱᱚᱣᱟ ᱫᱚ ᱞᱟᱠᱷᱟᱱ ᱥᱚᱨᱮᱱᱟᱜ ᱤᱭᱩᱴᱩᱵᱽ ᱪᱮᱱᱮᱞ ᱨᱮᱵᱚᱱ ᱧᱮᱞ ᱧᱟᱢᱟ᱾ ᱱᱚᱣᱟ ᱠᱟᱛᱷᱟ ᱟᱹᱰᱤ ᱵᱮᱥ ᱴᱷᱤᱠᱮᱢ ᱩᱭᱦᱟᱹᱨ ᱫᱚᱦᱚᱭᱟ ᱢᱟᱨᱥᱟᱞ᱾ ᱛᱚ ᱱᱚᱣᱟ ᱥᱟᱹᱜᱟᱹᱭ ᱯᱷᱤᱞᱢ ᱧᱮᱞ ᱞᱟᱹᱜᱤᱫ ᱞᱟᱠᱷᱟᱱ ᱥᱚᱨᱮᱱᱟᱜ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮᱫ ᱵᱮᱞ ᱟᱭᱠᱚᱱ ᱯᱨᱮᱥ ᱠᱟᱜ ᱢᱮ᱾ ᱛᱚ ᱡᱮᱭᱥᱮ ᱜᱮ ᱚᱱᱟ ᱥᱟᱹᱜᱟᱹᱭ ᱯᱷᱤᱞᱢ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱟᱯᱮ ᱥᱚᱵᱥᱮ ᱯᱟᱦᱞᱮ ᱯᱮ ᱧᱟᱢᱟ᱾ ᱫᱚᱦᱚ ᱠᱟᱹᱞᱤᱧ ᱢᱮ ᱥᱮ ᱪᱟᱸᱫᱚ ᱟᱢᱟᱜ ᱩᱢᱩᱞ ᱨᱮ, ᱫᱚᱦᱚ ᱠᱟᱹᱞᱤᱧ ᱢᱮ ᱥᱮ ᱪᱟᱸᱫᱚ ᱟᱢᱟᱜ ᱩᱢᱩᱞ ᱨᱮ, ᱩᱠᱩ ᱠᱟᱹᱞᱤᱧ ᱢᱮ ᱥᱮ ᱪᱟᱸᱫᱚ ᱨᱟᱦᱞᱟ ᱨᱤᱢᱤᱞ ᱨᱮ᱾ ᱞᱟᱠᱷᱟᱱ ᱥᱚᱨᱮᱱᱟᱜ ᱤᱭᱩᱴᱩᱵᱽ ᱪᱮᱱᱮᱞ ᱱᱤᱪᱮ ᱰᱤᱥᱠᱨᱤᱯᱥᱚᱱ ᱤᱧ ᱮᱢ ᱟᱠᱟᱫᱼᱟ, ᱚᱸᱰᱮ ᱠᱷᱚᱱᱟᱜ ᱪᱟᱞᱟᱣ ᱠᱟᱛᱮ ᱥᱟᱵᱥᱠᱨᱟᱭᱤᱵ ᱫᱟᱲᱮᱭᱟᱜᱼᱟ ᱯᱮ, ᱭᱟ ᱛᱚ ᱤᱭᱩᱴᱩᱵᱽ ᱨᱮ ᱞᱟᱠᱷᱟᱱ ᱥᱚᱨᱮᱱ ᱥᱟᱨᱪ ᱯᱮ, ᱚᱸᱰᱮ ᱧᱟᱢᱚᱜᱼᱟ ᱪᱮᱱᱮᱞ ᱛᱟᱭ, ᱚᱸᱰᱮ ᱥᱮᱱ ᱠᱟᱛᱮ ᱥᱟᱵᱥᱠᱨᱟᱭᱤᱵ ᱯᱮ᱾ ᱟᱨ ᱢᱟᱲᱟᱝ ᱠᱷᱚᱱᱟᱜ ᱯᱮ ᱥᱟᱵᱥᱠᱨᱟᱭᱤᱵ ᱟᱠᱟᱫ ᱠᱷᱟᱱ ᱚᱱᱟ ᱞᱟᱹᱜᱤᱫ ᱟᱹᱰᱤ ᱥᱟᱨᱦᱟᱣ᱾ ᱧᱮᱞ ᱢᱮ ᱠᱩᱠᱢᱩ ᱛᱮ᱾ ᱱᱚᱝᱠᱟ ᱜᱮ ᱟᱨᱦᱚᱸ ᱟᱭᱢᱟ ᱟᱭᱢᱟ ᱟᱯᱰᱮᱴᱥ ᱧᱟᱢ ᱞᱟᱹᱜᱤᱫ ᱱᱚᱣᱟ ᱥᱟᱱᱛᱟᱞᱤ ᱢᱤᱰᱤᱭᱟ ᱚᱯᱷᱤᱥᱤᱭᱟᱞ ᱪᱮᱱᱮᱞ ᱥᱟᱵᱥᱠᱨᱟᱭᱤᱵ ᱯᱮ ᱛᱟᱵᱚᱱ, ᱟᱨ ᱵᱮᱞ ᱟᱭᱠᱚᱱ ᱦᱚᱸ ᱯᱨᱮᱥ ᱛᱚᱨᱟ ᱠᱟᱜ ᱢᱮ, ᱛᱟᱠᱤ ᱤᱧ ᱡᱟᱦᱟᱸ ᱛᱤ ᱨᱮᱜᱮ ᱵᱷᱤᱰᱤᱭᱳ ᱱᱟᱣᱟ ᱱᱟᱜ ᱤᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱟᱯᱮ ᱥᱚᱵᱥᱮ ᱯᱟᱦᱞᱮ ᱯᱮ ᱧᱟᱢᱟ᱾ ᱛᱚ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱢᱟ ᱮᱱᱠᱷᱟᱱ ᱡᱚᱦᱟᱨ ᱜᱮ᱾ ᱠᱷᱟᱹᱞᱤ ᱟᱢ, ᱠᱷᱟᱹᱞᱤ ᱟᱢ, ᱠᱷᱟᱹᱞᱤ ᱟᱢ, ᱠᱷᱟᱹᱞᱤ᱾ ᱠᱟᱹᱞᱤᱭᱟ᱾